ᱥᱟᱱᱟᱢ ᱠᱚ ᱥᱟᱹᱜᱩᱱ ᱡᱚᱦᱟᱨ᱾ ᱟᱨ ᱛᱮᱦᱮᱧ ᱫᱚ ᱟᱞᱮ ᱫᱚ ᱠᱮᱵᱤᱱ ᱴᱩᱰᱩᱣᱟᱜ ᱵᱟᱨᱛᱷᱰᱮ ᱞᱮ ᱢᱟᱱᱟᱣ ᱮᱫᱟ᱾ ᱚᱱᱟ ᱞᱟᱦᱟᱨᱮ ᱟᱡ ᱵᱟᱵᱟᱭ ᱡᱟᱦᱟᱱᱟᱜ ᱮ ᱞᱟᱹᱭ ᱞᱟᱦᱟᱭᱟ, ᱚᱱᱟ ᱯᱚᱨᱮ ᱦᱟᱸᱜ ᱟᱨ ᱞᱟᱦᱟ ᱥᱮᱫ ᱞᱮ ᱩᱫᱩᱜᱟ᱾ ᱱᱤᱛᱚᱜ ᱫᱚ ᱟᱡ ᱵᱟᱵᱟᱭ ᱞᱟᱹᱭᱟ᱾ ᱡᱚᱦᱟᱨ᱾ ᱛᱮᱦᱮᱧ ᱠᱮᱵᱤᱱ ᱴᱩᱰᱩᱣᱟᱜ ᱵᱟᱨᱛᱷᱰᱮ ᱞᱮ ᱢᱟᱱᱟᱣ ᱮᱫᱟᱞᱮ 5 ᱟᱜᱚᱥᱴ 2022 ᱨᱮ᱾ ᱟᱨ ᱱᱩᱭ ᱫᱚ 3 ᱵᱚᱪᱷᱚᱨᱮ ᱯᱩᱨᱟᱹᱣ ᱮᱱᱟ᱾ ᱛᱚ 3 ᱵᱚᱪᱷᱚᱨ ᱨᱮᱭᱟᱜ ᱡᱤᱛᱟᱹᱣ ᱵᱚᱪᱷᱚᱨ ᱞᱮ ᱢᱟᱱᱟᱣᱮᱫ ᱛᱟᱭᱟ ᱞᱮ ᱦᱮᱯᱤ ᱵᱟᱨᱛᱷᱰᱮ᱾ ᱛᱚ ᱚᱱᱟ ᱜᱮ ᱱᱤᱛᱚᱜ ᱫᱚ ᱩᱱᱤ ᱨᱮᱱ ᱟᱭᱳ, ᱩᱱᱤ ᱨᱟᱹᱥᱠᱟᱹ ᱠᱟᱛᱮ ᱮᱢᱟᱣ ᱠᱚᱣᱟ᱾ ᱱᱤᱛᱚᱜ ᱠᱮᱵᱤᱱ ᱟᱡ ᱢᱟᱢᱤ ᱦᱤᱡᱩᱜ ᱞᱟᱜᱟᱜ ᱮ, ᱚᱨ ᱱᱚᱣᱟ ᱨᱮ ᱡᱟᱦᱟᱸ ᱧᱮᱞᱚᱜ ᱠᱟᱱ ᱠᱮᱠ, ᱚᱱᱟ ᱠᱚ ᱵᱟᱜᱟᱞ ᱨᱮ ᱛᱷᱟᱹᱨᱤ ᱢᱮᱱᱟᱜ ᱟᱱᱟᱝ, ᱚᱱᱟ ᱮ ᱵᱟᱨ ᱯᱮ ᱫᱚᱢ ᱮ ᱟᱹᱪᱩᱨᱟᱭ, ᱚᱱᱟ ᱱᱤᱛᱚᱜ ᱫᱚ ᱥᱚᱛᱤᱥ ᱟᱡ ᱢᱟᱢᱤ ᱦᱮᱡ ᱮᱱᱟ, ᱚᱨ ᱛᱷᱟᱹᱨᱤ ᱥᱟᱭ ᱫᱟᱜ ᱨᱮ ᱟᱹᱪᱩᱨ ᱮᱫᱟᱭ᱾ ᱟᱨ ᱱᱚᱜᱼᱚᱭ ᱯᱮ ᱧᱮᱞᱮ ᱠᱟᱱ ᱜᱮᱭᱟ, ᱱᱤᱛᱚᱜ ᱛᱷᱟᱹᱨᱤ ᱦᱟᱸᱜ ᱮ ᱥᱟᱵ ᱟᱠᱟᱫᱟᱭ, ᱚᱱᱟᱨᱮ ᱪᱟᱣᱞᱮ ᱢᱮᱱᱟᱜ ᱟᱱᱟᱝ, ᱥᱤᱸᱫᱩᱨ ᱢᱮᱱᱟᱜ ᱟᱱᱟᱝ, ᱚᱨ ᱱᱤᱛᱚᱜ ᱚᱸᱰᱮ ᱟᱹᱪᱩᱨ ᱮᱫᱟᱭ᱾ ᱟᱨ ᱚᱱᱟ ᱯᱚᱨᱮ ᱱᱤᱛᱚᱜ ᱟᱫᱚ ᱦᱟᱸᱜ ᱵᱟᱝ ᱜᱮ ᱧᱮᱞᱚᱜ ᱠᱟᱱᱟ ᱦᱟᱸᱜ ᱥᱟᱢᱟᱝ ᱥᱮ ᱚᱸᱰᱮ ᱛᱷᱚᱲᱟ ᱠᱮᱢᱨᱟ ᱚᱱᱟ ᱠᱤ ᱛᱟᱦᱮᱱᱤ, ᱚᱱᱮ ᱚᱱᱠᱟ ᱠᱮᱫᱟᱭ᱾ ᱚᱨ ᱧᱮᱞ ᱫᱟᱲᱮᱭᱟᱜ ᱯᱮ, ᱱᱤᱛᱚᱜ ᱠᱩᱲᱟᱹᱣ ᱠᱮᱫᱟᱭ, ᱱᱤᱛᱚᱜ ᱫᱚ ᱠᱮᱠ ᱠᱤᱱ ᱜᱮᱫ ᱞᱟᱜᱟ᱾ ᱦᱟᱹᱱᱤ ᱡᱟᱦᱟᱸᱭ ᱥᱟᱵ ᱟᱠᱟᱫᱮ, ᱡᱟᱦᱟᱸ ᱫᱟᱲᱦᱤ ᱟᱠᱟᱱᱟᱭ, ᱩᱱᱤ ᱫᱚ ᱠᱮᱵᱤᱱ ᱴᱩᱰᱩ ᱠᱟᱱᱟᱭ᱾ ᱟᱨ ᱥᱟᱶᱛᱮ ᱨᱮ ᱦᱟᱹᱱᱤ ᱴᱤᱠᱟᱹᱜ ᱠᱮᱫᱟᱭ, ᱩᱱᱤ ᱫᱚ ᱥᱚᱛᱤᱥ ᱴᱩᱰᱩ ᱠᱟᱱᱟᱭ᱾ ᱚᱨ ᱱᱤᱛᱚᱜ ᱫᱚ ᱦᱟᱱᱮ ᱠᱮᱠ ᱠᱤᱱ ᱜᱮᱫ ᱞᱟᱜᱟ᱾ ᱛᱚ ᱠᱮᱠ ᱠᱤᱱ ᱜᱮᱫ ᱞᱟᱜᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱦᱟᱱᱮ ᱱᱤᱛᱚᱜ ᱫᱚ ᱠᱮᱠ ᱠᱚ ᱜᱮᱫ ᱠᱮᱫᱟ, ᱱᱤᱛᱚᱜ ᱠᱮᱠ ᱞᱟᱜᱟᱜ ᱮ᱾ ᱚᱱᱟ ᱯᱚᱨᱮ ᱱᱤᱛᱚᱜ ᱫᱚ ᱢᱟᱹᱪᱤᱥ ᱠᱚ ᱫᱷᱚᱨᱟᱣ ᱮᱫᱟ ᱚᱱᱟ ᱢᱳᱢᱵᱟᱛᱤ ᱨᱮ᱾ ᱦᱟᱹᱱᱤ ᱟᱡ ᱟᱭᱳ ᱜᱮ ᱤᱭᱟᱹᱭᱮᱫᱟᱭ, ᱪᱷᱚᱨ ᱮᱫᱟᱭ, ᱦᱟᱱᱮ ᱫᱷᱚᱨᱟᱣ ᱮᱱ ᱛᱟᱭᱟ᱾ ᱦᱟᱱᱮ ᱠᱮᱵᱤᱱ ᱠᱚ ᱱᱤᱛᱚᱜ ᱚᱱᱟ ᱠᱚ ᱥᱟᱵ ᱦᱚᱪᱚᱭᱮ ᱠᱟᱱᱟ ᱟᱨ ᱚᱱᱟ ᱜᱮ ᱫᱷᱚᱨᱟᱣ ᱟᱹᱪᱩᱨᱚᱜ ᱞᱟᱜᱟᱜ᱾ ᱚᱱᱮ ᱫᱷᱚᱨᱟᱣ ᱫᱟᱭ ᱢᱤᱫ ᱫᱷᱟᱣ ᱨᱮ, ᱧᱮᱞ ᱫᱟᱲᱮᱭᱟᱜ ᱠᱟᱱ ᱜᱮᱭᱟ ᱯᱮ᱾ ᱚᱱᱮ ᱫᱷᱚᱨᱟᱣ ᱯᱩᱨᱟᱹᱣ ᱠᱟᱫᱟ᱾ ᱠᱟᱫᱟᱭ ᱠᱮᱵᱤᱱ ᱴᱩᱰᱩ᱾ ᱩᱱᱤ ᱯᱮ ᱧᱮᱞ ᱫᱟᱲᱮᱭᱟᱠᱤᱱ ᱠᱟᱱ ᱫᱚ ᱠᱮᱠ ᱠᱤᱱ ᱜᱮᱫ ᱠᱟᱱᱟ᱾ ᱜᱮᱫ ᱠᱮᱫᱟ ᱠᱤᱱ ᱵᱟᱨ ᱫᱚᱢ, ᱯᱮ ᱫᱚᱢ᱾ ᱥᱟᱶᱛᱮ ᱚᱱᱟ ᱴᱩᱯᱤ ᱦᱚᱸ ᱧᱩᱨ ᱮᱱᱟ, ᱠᱩᱲᱟᱹᱣ ᱦᱚᱸ ᱠᱩᱲᱟᱹᱣ ᱮᱱᱟ ᱟᱨ ᱫᱟᱹᱲᱦᱤ ᱠᱟᱭ ᱠᱟᱱᱟ ᱟᱡ ᱵᱟᱵᱟ᱾ ᱟᱨ ᱱᱤᱛᱚᱜ ᱫᱚ ᱠᱚᱢ ᱤᱬᱤᱡ ᱠᱟᱜ ᱠᱟᱱᱟ, ᱡᱟᱦᱟᱸ ᱫᱷᱟᱨᱟᱜ ᱠᱟᱱ ᱛᱟᱦᱮᱱᱟ ᱚᱱᱟ᱾ ᱟᱨ ᱱᱚᱜᱼᱚᱭ ᱜᱮᱫ ᱮᱫᱟᱭ ᱠᱩᱥᱤᱛᱮ ᱦᱮᱯᱤ ᱵᱟᱨᱛᱷᱰᱮ᱾ 5 ᱟᱜᱚᱥᱴ 2022 ᱨᱮ ᱟᱭᱟᱜ ᱡᱟᱱᱟᱢ ᱢᱟᱦᱟ ᱠᱟᱱᱟ ᱠᱮᱵᱤᱱ ᱴᱩᱰᱩᱣᱟᱜ, ᱚᱱᱟ ᱠᱷᱟᱹᱛᱤᱨ ᱛᱮ ᱵᱟᱨᱛᱷᱰᱮ ᱞᱮ ᱢᱟᱱᱟᱣ ᱮᱫᱟ᱾ ᱛᱚ ᱧᱮᱞ ᱞᱮᱯᱮ ᱞᱟᱦᱟ ᱥᱮᱫ ᱪᱮᱫ ᱞᱮᱠᱟ ᱞᱮ ᱵᱮᱱᱟᱣ ᱮᱫᱟ, ᱞᱟᱦᱟ ᱥᱮᱫ ᱵᱷᱤᱰᱤᱭᱳ ᱦᱚᱸ ᱞᱮ ᱩᱫᱩᱜ ᱟᱯᱮ ᱠᱟᱱ ᱜᱮᱭᱟ᱾ ᱱᱩᱭ ᱫᱚ ᱡᱟᱦᱟᱸᱭ ᱥᱟᱵ ᱠᱮᱫ ᱱᱤᱛᱚᱜ ᱫᱚ ᱠᱮᱠ ᱮ ᱟᱡᱚᱣᱟᱭ ᱞᱟᱹᱜᱤᱫ ᱟᱡ ᱪᱟᱪᱩ ᱠᱟᱱᱟᱭ ᱠᱟᱹᱴᱤᱡ, ᱛᱚ ᱵᱟᱭ ᱟᱡᱚ ᱞᱟᱦᱟ ᱫᱮᱭᱟᱭ, ᱞᱟᱜᱟᱣ ᱞᱟᱦᱟ ᱫᱮᱭᱟᱭ ᱟᱲᱮ ᱟᱲᱮ᱾ ᱚᱱᱟ ᱯᱚᱨᱮ ᱱᱤᱛᱚᱜ ᱟᱡ ᱯᱷᱤᱨ ᱞᱟᱜᱟᱣᱟᱭ ᱠᱟᱱᱟᱭ᱾ ᱩᱱᱤ ᱟᱡᱚ ᱞᱟᱦᱟ ᱫᱮᱭᱟᱭ, ᱡᱚ ᱟᱫᱮᱭᱟᱭ᱾ ᱵᱟᱥ, ᱚᱱᱮ ᱚᱱᱠᱟᱭ ᱡᱚ ᱟᱫᱮᱭᱟ᱾ ᱱᱚᱜᱼᱚᱭ ᱧᱮᱞ ᱫᱟᱲᱮᱭᱟᱭ ᱠᱟᱱ ᱜᱮᱭᱟ ᱯᱮ᱾ ᱟᱨᱦᱚᱸ ᱟᱡ ᱟᱭᱳᱭ ᱜᱮᱫ ᱮᱫᱟᱭ᱾ ᱩᱱᱤ ᱜᱮᱫ ᱮᱫᱟᱭ᱾ ᱱᱚᱛᱮ ᱟᱨ ᱠᱚ ᱮᱢᱟᱣᱟᱫᱮᱭᱟ᱾ ᱱᱤᱛᱚᱜ ᱫᱚ ᱟᱡ ᱵᱟᱵᱟᱭ ᱞᱟᱜᱟᱣᱟᱭ ᱠᱟᱱᱟᱭ᱾ ᱟᱥᱠᱟᱛᱮ ᱟᱡᱚ ᱟᱫᱮᱭᱟᱭ᱾ ᱱᱤᱛᱚᱜ ᱟᱡ ᱵᱟᱵᱟ ᱯᱟᱹᱨᱤ ᱟᱡ ᱨᱮᱱ ᱵᱟᱹᱵᱩ ᱟᱡᱚ ᱞᱟᱦᱟᱭᱟ᱾ ᱛᱚ ᱟᱡ ᱦᱚᱸ ᱡᱚ ᱞᱟᱦᱟᱭᱟ, ᱚᱱᱟ ᱯᱚᱨᱮ ᱟᱡᱚᱭᱟᱭ᱾ ᱧᱮᱞ ᱠᱟᱜ ᱠᱟᱱᱟ ᱯᱮ᱾ ᱟᱪᱪᱷᱟ, ᱟᱨᱦᱚᱸ ᱱᱚᱝᱠᱟ ᱜᱮ ᱧᱮᱞ ᱯᱮ᱾ ᱱᱤᱛᱚᱜ ᱫᱚ ᱤᱧ ᱯᱟᱹᱨᱤᱭᱟ ᱡᱚ ᱞᱟᱦᱟᱣᱤᱧ ᱠᱟᱱᱟ᱾ ᱚᱱᱟ ᱯᱚᱨᱮ ᱟᱡᱚ ᱟᱹᱫᱤᱧᱟ᱾ ᱱᱤᱛᱚᱜ ᱫᱚ ᱤᱧ ᱯᱟᱹᱨᱤ ᱠᱮᱵᱤᱱ ᱴᱩᱰᱩᱣᱟᱜ ᱡᱟᱱᱟᱢ ᱢᱟᱦᱟ ᱠᱟᱱᱟ, 5 ᱟᱜᱚᱥᱴ 2022 ᱨᱮ ᱛᱮᱦᱮᱧ ᱞᱮ ᱢᱟᱱᱟᱣ ᱠᱮᱫ ᱛᱟᱭᱟ᱾ ᱱᱤᱛᱚᱜ ᱟᱡ ᱯᱟᱹᱨᱤᱧ ᱟᱡᱚ ᱞᱟᱦᱟᱣᱟᱭᱟ ᱥᱚᱵ ᱠᱷᱚᱡ ᱞᱟᱦᱟ ᱨᱮ, ᱚᱱᱟ ᱯᱚᱨᱮ ᱱᱚᱸᱰᱮ ᱟᱨ ᱱᱚᱸᱰᱮ ᱟᱨ ᱢᱩ ᱨᱮᱦᱚᱸ᱾ ᱱᱚᱣᱟ ᱦᱚᱸ᱾ ᱚᱱᱟ ᱯᱚᱨᱮ ᱱᱤᱛᱚᱜ ᱟᱡ ᱫᱟᱫᱟ ᱯᱟᱹᱨᱤᱭᱮ ᱡᱚᱜ ᱞᱟᱦᱟᱣᱟᱭ ᱠᱟᱱᱟᱭ᱾ ᱞᱮᱸᱜᱟ ᱛᱤ ᱥᱟᱵ ᱠᱟᱛᱮ ᱟᱡᱚ ᱟᱫᱮᱭᱟᱭ᱾ ᱚᱱᱟ ᱯᱚᱨᱮ ᱦᱮᱡ ᱮᱱᱟᱭ, ᱟᱡ ᱯᱷᱤᱨ ᱠᱮᱠ ᱮ ᱥᱟᱵ ᱠᱮᱫᱟᱭ᱾ ᱱᱤᱛᱚᱜ ᱟᱠᱚ ᱵᱟᱹᱵᱩ ᱯᱟᱹᱨᱤ ᱟᱡᱚ ᱞᱟᱦᱟ ᱟᱫᱮᱭᱟ, ᱞᱮᱸᱜᱟ ᱟᱡ ᱯᱷᱤᱨ ᱟᱡᱚ ᱟᱫᱮᱭᱟ, ᱠᱩᱲᱟᱹᱣ ᱠᱮᱫᱟᱭ᱾ ᱯᱩᱨᱟᱹ ᱯᱮᱨᱮᱡ᱾ ᱱᱤᱛᱚᱜ ᱫᱚ ᱟᱡ ᱫᱟᱫᱟ ᱠᱷᱩᱫ ᱮ ᱟᱡᱚ ᱞᱟᱦᱟᱣᱟᱭ ᱠᱟᱱᱟ ᱞᱟᱹᱰᱩ, ᱚᱱᱟ ᱠᱮᱠ᱾ ᱱᱩᱠᱤᱱ ᱫᱚ ᱵᱟᱱᱟᱨ ᱵᱚᱭᱦᱟ ᱠᱟᱱᱟ ᱠᱤᱱ, ᱱᱩᱭ ᱫᱚ ᱰᱚᱲᱚᱭ ᱠᱟᱱᱟᱭ, ᱱᱩᱭ ᱫᱚ ᱠᱟᱹᱴᱤᱡ ᱠᱟᱱᱟᱭ, ᱛᱚ ᱱᱩᱭᱟᱜ ᱜᱮ ᱵᱟᱨᱛᱷᱰᱮ ᱞᱮ ᱢᱟᱱᱟᱣ ᱠᱮᱫᱟ᱾ ᱢᱟᱱᱤ ᱠᱩᱲᱤ᱾ ᱱᱤᱛᱚᱜ ᱵᱟᱱᱟᱨ ᱵᱚᱭᱦᱟ ᱠᱟᱱ ᱜᱮᱭᱟ ᱠᱤᱱ᱾ ᱟᱫᱚ ᱟᱡ ᱪᱟᱪᱩ ᱨᱮᱱ ᱜᱤᱫᱟᱹᱨ ᱠᱟᱱᱟᱭ ᱨᱤᱛᱤᱠᱟ ᱴᱩᱰᱩ, ᱥᱟᱶᱛᱮ ᱨᱮ ᱩᱱᱤ ᱦᱚᱸᱭ ᱟᱡᱚ ᱟᱫᱮᱭᱟᱭ᱾ ᱟᱨ ᱱᱤᱛᱚᱜ ᱫᱚ ᱟᱡ ᱫᱤᱫᱤ ᱠᱟᱱᱟᱭ, ᱟᱡᱚ ᱟᱫᱮᱭᱟᱭ ᱟᱨ ᱠᱮᱠ ᱮ ᱟᱡᱚ ᱟᱫᱮᱭᱟᱭ᱾ ᱚᱱᱟ ᱯᱚᱨᱮ ᱠᱩᱲᱟᱹᱣ ᱠᱮᱫᱟᱭ ᱱᱚᱸᱰᱮ ᱦᱚᱸ᱾ ᱟᱡ ᱯᱟᱹᱨᱤ ᱟᱡᱚᱣᱟᱭ ᱠᱟᱱᱟᱭ ᱩᱱᱤ᱾ ᱟᱨ ᱱᱤᱛᱚᱜ ᱫᱚ ᱟᱨᱦᱚᱸ ᱟᱡ ᱢᱟᱢᱤ ᱜᱮᱫ ᱠᱟᱱᱟᱭ ᱠᱮᱠ᱾ ᱟᱨ ᱚᱱᱟ ᱯᱚᱨᱮ ᱱᱤᱛᱚᱜ ᱫᱚ ᱦᱟᱱᱮ ᱱᱤᱛᱚᱜ ᱠᱮᱠ ᱠᱤᱱ ᱜᱮᱫ ᱠᱮᱫᱟ, ᱚᱱᱟ ᱠᱤᱱ ᱦᱟᱹᱴᱤᱧ ᱠᱮᱫᱟ᱾ ᱟᱨ ᱱᱤᱛᱚᱜ ᱫᱚ ᱟᱡᱚ ᱞᱟᱦᱟᱣᱟᱭᱟᱭ ᱟᱡ ᱨᱮᱱ ᱵᱟᱹᱵᱩ᱾ ᱚᱱᱟ ᱯᱚᱨᱮ ᱟᱡ ᱦᱚᱸ ᱟᱡᱚ ᱟᱫᱮᱭᱟᱭ᱾ ᱚᱱᱟ ᱛᱟᱭᱚᱢ ᱛᱮ ᱛᱮᱦᱮᱧᱟᱜ ᱯᱨᱳᱜᱨᱟᱢ ᱫᱚ ᱱᱚᱜᱼᱚ ᱱᱚᱝᱠᱟ ᱜᱮ ᱛᱟᱦᱮᱸ ᱞᱮᱱᱟ᱾ ᱟᱨ ᱱᱤᱛᱚᱜ ᱫᱚ ᱠᱩᱲᱟᱹᱣ ᱮᱱᱟ, ᱱᱚᱰᱮ ᱜᱮ ᱢᱩᱪᱟᱹᱫ ᱮᱱᱟ᱾ ᱢᱟ ᱛᱚᱵᱮ ᱠᱷᱟᱡ ᱡᱚᱦᱟᱨ᱾